ᱥᱟᱱᱟᱢ ᱠᱚᱜᱮ ᱡᱚᱦᱟᱨ ᱛᱟᱵᱚᱱ᱾ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱫᱚᱥᱟᱨ ᱢᱟᱦᱟ ᱯᱷᱩᱴᱵᱚᱞ ᱴᱩᱨᱱᱟᱢᱮᱱᱴ ᱠᱟᱱᱟ ᱱᱟᱦᱟᱜ᱾ ᱛᱮᱦᱮᱧ ᱫᱚ ᱵᱤ ᱜᱨᱩᱯ ᱮᱱᱮᱡ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱤᱧ ᱦᱚᱸ ᱛᱟᱵᱚᱱᱤᱧ ᱮᱱᱮᱡ ᱠᱟᱱᱟ ᱛᱮᱦᱮᱧ ᱫᱚ᱾ ᱟᱨ ᱱᱚᱜᱼᱚᱭ ᱱᱟᱦᱟᱜ ᱠᱚᱲᱟ ᱠᱚᱠᱚ ᱦᱮᱡ ᱟᱠᱟᱱᱟ ᱱᱚᱣᱟ ᱜᱟᱹᱰᱤ ᱛᱮ᱾ ᱟᱨ ᱤᱧ ᱢᱟ ᱱᱟᱦᱟᱜ ᱟᱹᱛᱩ ᱥᱩᱨ ᱦᱚᱲ ᱠᱟᱹᱱᱟᱹᱧ, ᱢᱟᱱᱮ ᱟᱹᱛᱩ ᱨᱤᱱᱤᱡ ᱜᱮ ᱱᱟᱦᱟᱜ ᱠᱚᱢᱤᱴᱤ ᱯᱤᱞᱟ᱾ ᱟᱫᱚ ᱛᱮᱦᱮᱧ ᱫᱚ ᱱᱟᱦᱟᱜ ᱮᱱᱮᱡ ᱠᱟᱹᱱᱟᱹᱧ, ᱴᱟᱴᱟ ᱥᱮᱫ ᱨᱮᱱ ᱠᱚᱲᱟ ᱠᱚ ᱦᱮᱡ ᱟᱠᱟᱱᱟ, ᱱᱩᱠᱩ ᱨᱚᱧᱡᱤᱛ ᱛᱟᱠᱚ᱾ ᱟᱨ ᱱᱮᱜᱼᱮ ᱱᱚᱰᱮ ᱜᱮ ᱱᱟᱦᱟᱜ ᱞᱮ ᱰᱮᱨᱟ ᱟᱠᱟᱱᱟ ᱟᱞᱮ ᱫᱚ᱾ ᱟᱨ ᱚᱱᱟ ᱪᱟᱸᱫᱚ ᱦᱟᱹᱥᱩᱨ ᱯᱟᱥᱴᱟ ᱱᱟᱦᱟᱜ ᱞᱮ ᱰᱮᱨᱟ ᱟᱠᱟᱱᱟ᱾ ᱟᱨ ᱜᱮᱞᱟᱨᱤ ᱠᱚ ᱛᱮᱦᱮᱧ ᱯᱩᱨᱟᱹ ᱯᱷᱩᱞ ᱟᱠᱟᱱᱟ᱾ ᱟᱨ ᱛᱮᱦᱮᱧ ᱦᱚᱸ ᱟᱹᱰᱤ ᱥᱚᱠᱛᱚ ᱦᱚᱲ ᱠᱚ ᱦᱮᱡ ᱟᱠᱟᱱᱟ ᱛᱮᱦᱮᱧ ᱵᱤ ᱜᱨᱩᱯ ᱨᱮᱦᱚᱸ ᱱᱟᱦᱟᱜ ᱫᱚᱥᱟᱨ ᱫᱤᱱ ᱨᱮ᱾ ᱟᱨ ᱛᱮᱦᱮᱧᱟᱜ ᱢᱮᱪ ᱫᱚ ᱱᱟᱦᱟᱜ ᱟᱞᱮ ᱵᱟᱨ ᱫᱷᱟᱣ ᱞᱮ ᱮᱱᱮᱡ ᱜᱚᱫ ᱟᱠᱟᱜᱼᱟ᱾ ᱟᱨ ᱢᱤᱫ ᱫᱷᱟᱣ ᱫᱚ ᱱᱟᱦᱟᱜ ᱯᱮᱱᱟᱞᱴᱤ ᱛᱮᱞᱮ ᱫᱟᱲᱮ ᱜᱚᱫ ᱟᱠᱟᱱᱟ ᱛᱟᱵᱚᱱ, ᱟᱨ ᱢᱤᱫ ᱫᱷᱟᱣ ᱫᱚ ᱜᱳᱞ ᱛᱮᱞᱮ ᱫᱟᱲᱮ ᱟᱠᱟᱱᱟ᱾ ᱟᱨ ᱱᱤᱛᱚᱜ ᱱᱟᱦᱟᱜ ᱛᱷᱟᱨᱰ ᱨᱟᱣᱩᱱᱰ ᱢᱮᱪ ᱞᱮ ᱮᱱᱮᱡᱼᱟ, ᱟᱨ ᱵᱟᱨ ᱫᱷᱟᱣ ᱡᱩᱫᱤ ᱞᱮ ᱫᱟᱲᱮᱭᱟᱜᱼᱟ, ᱮᱱᱠᱷᱟᱱ ᱫᱚ ᱱᱟᱦᱟᱜ ᱛᱮᱦᱮᱧᱟᱜ ᱵᱤ ᱜᱨᱩᱯ ᱨᱮᱫᱚ ᱜᱨᱩᱯ ᱪᱟᱢᱯᱤᱭᱟᱱ ᱴᱤᱢ ᱞᱮᱠᱟᱛᱮ ᱱᱟᱦᱟᱜ ᱞᱮ ᱵᱮᱱᱟᱜᱼᱟ᱾ ᱟᱨ ᱨᱟᱡᱩ ᱫᱟ, ᱪᱮᱫ ᱞᱮᱠᱟ? ᱵᱟᱫᱟᱢ ᱞᱮ ᱡᱚᱢᱮᱜᱼᱟ᱾ ᱦᱮᱸ? ᱥᱟᱹᱫᱷᱩ ᱫᱟ ᱛᱟᱠᱚ ᱟᱹᱛᱩ ᱞᱮ ᱦᱮᱡ ᱟᱠᱟᱱᱟ᱾ ᱟᱨ ᱡᱚᱢ ᱨᱮᱜᱮᱢ ᱛᱟᱦᱮᱸ ᱠᱚᱜ ᱠᱟᱱ ᱫᱚ, ᱵᱟᱫᱟᱢ ᱡᱚᱢ ᱨᱮᱜᱮ? ᱵᱚᱰᱤ ᱵᱮᱱᱟᱣ ᱦᱩᱭᱩᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱱᱩᱭ ᱠᱚᱲᱟ ᱫᱚ ᱛᱟᱦᱚᱞᱮ ᱞᱟᱸᱜᱟ ᱜᱚᱫ ᱮᱱᱟ, ᱜᱤᱛᱤᱡ ᱟᱠᱟᱱᱟᱭ᱾ ᱯᱟᱨᱟᱵᱽ ᱨᱮᱱᱟᱜ ᱚᱱᱟ ᱡᱤᱞ ᱯᱤᱴᱷᱟᱹ ᱞᱮᱴᱚ ᱡᱚᱢ ᱛᱮ ᱱᱟᱦᱟᱜ ᱚᱱᱟ ᱚᱨᱥᱚᱝ ᱛᱮᱫ ᱵᱟᱭ ᱪᱟᱵᱟ ᱟᱠᱟᱱᱟ, ᱮᱱᱠᱷᱟᱱ ᱱᱤᱛᱚᱜ ᱱᱟᱦᱟᱜ ᱟᱨᱟᱢ ᱧᱚᱜ ᱟᱠᱟᱱᱟ᱾ ᱪᱮᱫ ᱞᱮᱠᱟ ᱢᱮᱪ ᱵᱩᱡᱷᱟᱹᱣ ᱟᱞᱮ ᱟᱹᱛᱩ ᱦᱮᱡ ᱠᱟᱛᱮ? ᱟᱨ ᱵᱟᱫ ᱵᱟᱹᱠᱤ ᱠᱚᱲᱟ ᱠᱚᱫᱚ ᱛᱟᱵᱚᱱ ᱱᱩᱠᱩ ᱱᱟᱦᱟᱜ, ᱱᱩᱠᱩ ᱠᱚᱲᱟ, ᱱᱩᱭ ᱢᱟ ᱠᱤᱯᱚᱨ ᱠᱟᱱ ᱜᱮᱭᱟᱭ᱾ ᱟᱨ ᱨᱚᱧᱡᱤᱛ ᱢᱟᱨᱰᱤ ᱛᱮᱦᱮᱧ ᱫᱚ ᱠᱤᱪᱷᱤ ᱠᱩᱞᱤ ᱧᱚᱜ ᱜᱮᱭᱟ ᱵᱚ᱾ ᱨᱚᱧᱡᱤᱛ ᱢᱟᱨᱰᱤ, ᱟᱨ ᱪᱮᱫ ᱞᱮᱠᱟ ᱥᱟᱠᱨᱟᱛ ᱯᱟᱨᱟᱵᱽ ᱠᱚ ᱪᱮᱫ ᱞᱮᱠᱟ ᱢᱟᱱᱟᱣ ᱧᱚᱜ ᱦᱩᱭᱱᱟ? ᱟᱹᱰᱤ ᱡᱚᱵᱚᱨ ᱜᱮ ᱢᱟᱱᱟᱣ ᱦᱩᱭᱱᱟ ᱥᱟᱠᱨᱟᱛ ᱟᱨ ᱡᱤᱞ ᱯᱤᱴᱷᱟᱹ ᱞᱮᱴᱚ ᱠᱚ ᱪᱮᱫ ᱞᱮᱠᱟ, ᱯᱩᱨᱟᱹ ᱠᱮᱴᱮᱡ ᱢᱮᱴᱮᱡ ᱡᱚᱢ ᱦᱩᱭ ᱟᱠᱟᱱᱟ ᱪᱮ ᱵᱟᱝᱟ? ᱟᱹᱰᱤ ᱠᱮᱴᱮᱡ ᱡᱚᱢ ᱦᱩᱭ ᱟᱠᱟᱱᱟ᱾ ᱟᱨ ᱛᱟᱜᱚᱫ ᱵᱩᱡᱷᱟᱹᱜ ᱠᱟᱱᱟ ᱛᱚ? ᱫᱟᱲᱮ ᱢᱟ ᱵᱟᱝ ᱵᱩᱡᱷᱟᱹᱜ ᱠᱟᱱᱟ᱾ ᱪᱮᱫ ᱞᱮᱠᱟᱛᱮ ᱡᱤᱞ ᱡᱚᱢ ᱛᱮ ᱦᱚᱸ ᱛᱟᱜᱚᱫ ᱵᱩᱡᱷᱟᱹᱜ ᱠᱟᱛᱷᱟ? ᱦᱟᱱᱟ ᱱᱟᱣᱟ ᱡᱚᱢ ᱛᱮ ᱠᱟᱹᱡ᱾ ᱟᱪᱪᱷᱟ, ᱟᱨ ᱪᱮᱫ ᱡᱤᱞ ᱠᱚ ᱟᱹᱜᱩ ᱦᱩᱭ ᱞᱮᱱᱟ ᱯᱟᱨᱟᱵᱽ ᱨᱮ? ᱡᱚᱛᱚ ᱞᱮᱠᱟ ᱜᱮ, ᱥᱤᱢ ᱡᱤᱞ, ᱥᱩᱠᱨᱤ ᱡᱤᱞ᱾ ᱟᱪᱪᱷᱟ, ᱟᱨ ᱦᱳᱭᱛᱚ, ᱟᱨ ᱚᱲᱟᱜ ᱨᱮᱢᱟ ᱟᱯᱮ ᱢᱟ ᱛᱤᱱᱟᱹᱜ ᱦᱚᱲ ᱟᱯᱮ ᱚᱲᱟᱜ ᱨᱮ? ᱟᱞᱮ ᱚᱲᱟᱜ ᱨᱮᱫᱚ ᱱᱤᱛᱚᱜ ᱫᱚ ᱯᱩᱱ ᱢᱚᱬᱮ ᱦᱚᱲ ᱢᱮᱱᱟᱜ ᱞᱮᱭᱟ᱾ ᱢᱚᱬᱮ ᱦᱚᱲ, ᱟᱪᱪᱷᱟ᱾ ᱟᱨ ᱟᱯᱮ ᱟᱹᱛᱩ ᱠᱟᱹᱴᱤᱡ ᱞᱟᱹᱭ ᱧᱚᱜ ᱟᱠᱚ ᱢᱮ, ᱪᱮᱫᱟᱜ ᱥᱮ ᱟᱹᱰᱤ ᱰᱷᱮᱨ ᱠᱚᱢᱮᱱᱴ ᱦᱤᱡᱩᱜ ᱠᱟᱱᱟ, ᱨᱚᱧᱡᱤᱛ ᱛᱟᱠᱚ ᱟᱹᱛᱩ ᱚᱠᱟᱨᱮ? ᱟᱫᱚ ᱟᱞᱮ ᱟᱹᱛᱩ ᱫᱚ ᱦᱩᱭᱩᱜ ᱠᱟᱱᱟ ᱢᱟᱠᱚ ᱵᱟᱲᱮᱜᱚᱰᱟ᱾ ᱟᱪᱪᱷᱟ᱾ ᱟᱫᱚ ᱴᱚᱞᱟ ᱱᱟᱜ ᱥᱟᱭᱤᱰ ᱫᱷᱟᱨᱮ ᱨᱮ ᱢᱮᱱᱟᱜᱼᱟ ᱵᱟᱲᱮᱜᱚᱰᱟ᱾ ᱟᱪᱪᱷᱟ, ᱴᱷᱤᱠ ᱜᱮᱭᱟ᱾ ᱢᱟᱠᱚ ᱜᱮ᱾ ᱴᱷᱤᱠ ᱜᱮᱭᱟ᱾ ᱟᱨ ᱱᱤᱛᱚᱜᱟᱜ ᱱᱮᱠᱥᱴ ᱢᱮᱪ ᱵᱟᱠᱷᱨᱟ ᱠᱚᱲᱟ ᱫᱷᱟᱨᱟ ᱮᱱᱮᱡ ᱟᱵᱚ ᱡᱮᱢᱚᱱ ᱵᱚ ᱫᱟᱲᱮᱭᱟᱜᱼᱟ᱾ ᱦᱳᱭ᱾ ᱟᱫᱚ ᱛᱮᱦᱮᱧᱟᱜ ᱟᱵᱚᱣᱟᱜ ᱜᱨᱩᱯ ᱨᱮᱫᱚ ᱟᱵᱚ ᱜᱮ ᱪᱟᱢᱯᱤᱭᱟᱱ, ᱚᱱᱠᱟ ᱩᱭᱦᱟᱹᱨ ᱠᱟᱛᱮ ᱠᱷᱮᱞ ᱦᱩᱭᱩᱜᱼᱟ᱾ ᱦᱳᱭ, ᱦᱳᱭ᱾ ᱟᱨ ᱴᱷᱤᱠ ᱜᱮᱭᱟ ᱱᱟᱦᱟᱜ, ᱪᱮᱫ ᱪᱮᱠᱟᱜ ᱠᱟᱱᱟ ᱛᱟᱞᱮ ᱟᱞᱮᱭᱟᱜ ᱮᱱᱮᱡ, ᱟᱨ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ ᱟᱨ ᱞᱟᱹᱭ ᱟᱯᱮᱭᱟ ᱱᱟᱦᱟᱜ ᱤᱧ᱾ I feel again. We're bringing this ᱛᱮᱦᱮᱧᱟᱜ ᱫᱚᱥᱟᱨ ᱢᱟᱦᱟ ᱫᱤᱱ ᱨᱮᱦᱚᱸ ᱛᱟᱵᱚᱱ ᱱᱚᱜᱼᱚᱭ ᱱᱚᱝᱠᱟ ᱟᱹᱰᱤ ᱠᱮᱴᱮᱡ ᱵᱷᱤᱲ, ᱟᱨ ᱜᱚᱰᱟ ᱦᱚᱸ ᱱᱚᱜᱼᱚᱭ ᱱᱚᱝᱠᱟ ᱟᱹᱰᱤ ᱞᱟᱹᱴᱩ ᱜᱚᱰᱟ ᱠᱟᱱᱟ᱾ ᱟᱨ ᱯᱩᱨᱟᱹ ᱪᱟᱨᱤᱫᱷᱟᱨᱮ ᱯᱩᱨᱟᱹ ᱫᱚᱨᱥᱚᱠ ᱠᱚᱛᱮ ᱯᱩᱨᱟᱹ ᱵᱷᱚᱨᱯᱩᱨ᱾ ᱟᱨ ᱱᱚᱣᱟ ᱜᱚᱰᱟ ᱨᱮ ᱮᱱᱮᱡ ᱟᱠᱟᱫ ᱠᱷᱟᱱ ᱮᱱᱮᱡ ᱞᱮᱠᱟ ᱜᱮᱢ ᱵᱩᱡᱷᱟᱹᱣᱟ, ᱟᱹᱰᱤ ᱨᱟᱹᱥᱠᱟᱹ ᱵᱩᱡᱷᱟᱹᱜᱼᱟ᱾ ᱛᱮᱦᱮᱧᱟᱜ ᱴᱤᱢ ᱨᱮᱱ ᱠᱚᱲᱟ ᱠᱚ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱱᱩᱭ ᱫᱚ ᱦᱩᱭᱩᱜ ᱠᱟᱱᱟ ᱢᱮᱥᱤ ᱢᱟᱨᱰᱤ, ᱵᱟᱝ, ᱨᱟᱡᱩ ᱥᱚᱨᱮᱱ᱾ ᱟᱨ ᱱᱩᱭ ᱫᱚ ᱦᱩᱭᱩᱜ ᱠᱟᱱᱟ ᱱᱟᱣᱟ ᱯᱞᱮᱭᱟᱨ ᱢᱚᱝᱜᱚᱞᱟ ᱢᱩᱨᱢᱩ᱾ ᱟᱨ ᱱᱩᱭ ᱫᱚ ᱦᱩᱭᱩᱜ ᱠᱟᱱᱟ, ᱵᱟᱹᱧ ᱵᱟᱰᱟᱭᱟ ᱧᱩᱛᱩᱢ ᱫᱚ, ᱫᱤᱱᱮᱥ ᱯᱩᱨᱛᱤ, ᱜᱚᱢᱭᱟ ᱥᱟᱢᱟᱲ, ᱢᱮᱱᱫᱚ ᱥᱴᱟᱨ ᱯᱞᱮᱭᱟᱨ᱾ ᱢᱤᱫᱴᱟᱝ ᱨᱚᱧᱡᱤᱛ ᱢᱟᱨᱰᱤ᱾ ᱟᱨ ᱛᱮᱦᱮᱧᱟᱜ ᱴᱤᱢ ᱨᱮᱱ ᱫᱚ ᱱᱚᱜᱼᱚᱭ ᱱᱩᱠᱩ ᱠᱚᱲᱟ, ᱵᱤᱨᱡᱩ ᱯᱟᱛᱨᱚ᱾ ᱴᱷᱤᱠ ᱜᱮᱭᱟ, ᱛᱮᱦᱮᱧᱟᱜ ᱢᱮᱪ ᱪᱮᱫ ᱪᱮᱠᱟᱜ ᱠᱟᱱᱟ ᱞᱟᱹᱭ ᱟᱯᱮᱭᱟ ᱱᱟᱦᱟᱜ᱾ ᱛᱷᱟᱨᱰ ᱨᱟᱣᱩᱱᱰ ᱦᱚᱸ ᱛᱟᱵᱚᱱ ᱫᱟᱲᱮ ᱦᱩᱭᱱᱟ ᱱᱟᱦᱟᱜ ᱢᱤᱫᱴᱟᱝ ᱜᱳᱞ ᱛᱮ᱾ ᱟᱹᱰᱤ ᱠᱩᱨᱩᱢᱩᱴᱩ ᱪᱷᱩᱴᱟᱹᱣ ᱦᱩᱭ ᱞᱮᱱᱟ, ᱟᱨ ᱟᱹᱰᱤ ᱠᱩᱨᱩᱢᱩᱴᱩ ᱪᱷᱩᱴᱟᱹᱣ ᱠᱟᱛᱮ ᱢᱤᱫᱴᱟᱝ ᱜᱳᱞ ᱛᱮ ᱫᱟᱲᱮ ᱦᱩᱭᱱᱟ᱾ ᱟᱨ ᱱᱤᱛᱚᱜ ᱫᱚ ᱱᱟᱦᱟᱜ ᱞᱮ ᱮᱱᱮᱡᱼᱟ ᱠᱣᱟᱴᱚᱨ ᱮᱱᱮᱡ, ᱟᱨ ᱱᱤᱛᱚᱜ ᱱᱟᱦᱟᱜ ᱞᱮ ᱫᱟᱲᱮᱭᱟᱜ ᱠᱷᱟᱱ ᱫᱚ ᱜᱨᱩᱯ ᱪᱟᱢᱯᱤᱭᱟᱱᱚᱜᱼᱟ ᱞᱮ᱾ ᱟᱨ ᱟᱹᱰᱤ ᱠᱩᱨᱩᱢᱩᱴᱩ ᱱᱤᱛᱚᱜᱟᱜ ᱮᱱᱮᱡ ᱨᱮ ᱚᱱᱠᱟ ᱠᱩᱨᱩᱢᱩᱴᱩ ᱪᱷᱩᱴᱟᱹᱣ ᱦᱩᱭ ᱞᱮᱱᱟ, ᱡᱟᱦᱟᱸ ᱯᱷᱚᱲᱚ ᱨᱮ ᱱᱚᱜᱼᱚᱭ ᱛᱤ ᱯᱮ ᱧᱮᱞᱮᱜᱼᱟ, ᱯᱩᱨᱟᱹ ᱛᱤ ᱯᱩᱨᱟᱹ ᱵᱮᱱᱰᱮᱡᱽ ᱩᱛᱟᱹᱨ ᱱᱟᱹᱧ, ᱯᱩᱨᱟᱹ ᱯᱩᱴᱩᱨ ᱱᱟᱹᱧ, ᱟᱨ ᱥᱚᱠᱛᱚ ᱢᱟᱭᱟᱝ ᱚᱰᱚᱠ ᱮᱱᱟ, ᱮᱱ ᱨᱮᱦᱚᱸᱧ ᱮᱱᱮᱡ ᱠᱟᱱ ᱜᱮᱭᱟ᱾ ᱟᱫᱚ ᱱᱤᱛᱚᱜ ᱱᱟᱦᱟᱜ ᱯᱷᱳᱨ ᱨᱟᱣᱩᱱᱰ ᱮᱱᱮᱡ ᱱᱟᱦᱟᱜ ᱪᱮᱫ ᱪᱮᱠᱟᱜ ᱠᱟᱱᱟ ᱚᱱᱟ ᱱᱟᱦᱟᱜ ᱞᱟᱹᱭ ᱟᱯᱮᱭᱟᱹᱧ ᱮᱱᱮᱡ ᱦᱩᱭ ᱠᱟᱛᱮ ᱱᱟᱦᱟᱜ᱾ ᱟᱫᱚ ᱱᱤᱛᱚᱜ ᱡᱟᱦᱟᱸ ᱮᱱᱮᱡ ᱪᱟᱹᱞᱩ ᱟᱠᱟᱱᱟ ᱚᱱᱟ ᱯᱚᱨᱮ ᱜᱮ ᱱᱟᱦᱟᱜ ᱟᱞᱮᱭᱟᱜ ᱮᱱᱮᱡ ᱫᱚ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱛᱮᱦᱮᱧᱟᱜ ᱯᱷᱤᱞᱰ ᱨᱮ ᱱᱚᱜᱼᱚ ᱱᱚᱝᱠᱟ ᱵᱷᱤᱲ, ᱟᱹᱰᱤ ᱠᱮᱴᱮᱡ ᱵᱷᱤᱲ᱾ ᱧᱮᱧᱮᱞ ᱵᱟᱠᱷᱨᱟ ᱡᱟᱭᱜᱟ ᱦᱚᱸ ᱵᱟᱭ ᱧᱟᱢᱚᱜ ᱠᱟᱱᱛᱮ ᱚᱱᱟ ᱱᱟᱦᱟᱜ ᱤᱭᱟᱹ ᱠᱚᱠᱚ ᱵᱮᱱᱟᱣ ᱟᱠᱟᱫᱼᱟ, ᱚᱱᱮ ᱢᱟᱱᱮ ᱧᱮᱧᱮᱞ ᱵᱟᱠᱷᱨᱟ ᱡᱟᱭᱜᱟ ᱠᱚᱠᱚ ᱵᱮᱱᱟᱣ ᱟᱠᱟᱫᱼᱟ, ᱚᱱᱟ ᱢᱟᱫ ᱫᱟᱨᱮ ᱛᱮ ᱱᱟᱦᱟᱜ, ᱢᱟᱫ ᱤᱭᱟᱹᱛᱮ, ᱫᱟᱨᱮ ᱛᱮ᱾ ᱟᱨ ᱚᱱᱮ ᱚᱱᱠᱟ ᱱᱟᱦᱟᱜ ᱱᱤᱛᱚᱜ ᱫᱚ ᱢᱟᱨᱠᱮᱴ ᱮᱨᱤᱭᱟ ᱠᱟᱱᱟ᱾ ᱟᱨ ᱛᱮᱦᱮᱧ ᱢᱟ ᱱᱟᱦᱟᱜ ᱵᱤ ᱜᱨᱩᱯ ᱠᱟᱱᱟ, ᱥᱮᱠᱮᱱᱰ ᱫᱤᱱ ᱠᱟᱱᱟ, ᱟᱨᱦᱚᱸ ᱱᱟᱦᱟᱜ ᱛᱷᱟᱨᱰ ᱜᱨᱩᱯ ᱟᱨ ᱯᱷᱳᱨᱛᱷ ᱜᱨᱩᱯ ᱫᱚ ᱱᱟᱦᱟᱜ ᱟᱨᱦᱚᱸ ᱟᱹᱰᱤ ᱠᱮᱴᱮᱡ ᱠᱚ ᱵᱷᱤᱲᱚᱜᱼᱟ᱾ ᱛᱮᱦᱮᱧᱟᱜ ᱵᱤ ᱜᱨᱩᱯ ᱨᱮ ᱜᱨᱩᱯ ᱪᱟᱢᱯᱤᱭᱟᱱ ᱴᱤᱢ ᱞᱮ ᱵᱮᱱᱟᱣᱮᱱᱟ᱾ ᱟᱹᱰᱤ ᱟᱹᱰᱤ ᱞᱮ ᱪᱷᱩᱴᱟᱹᱣ ᱞᱮᱱᱟ᱾ ᱟᱨ ᱱᱤᱛᱚᱜ ᱠᱚᱲᱟ ᱠᱚ ᱥᱟᱯᱲᱟᱣ ᱵᱟᱲᱟᱜ ᱠᱟᱱᱟ ᱠᱚ, ᱱᱤᱛᱚᱜ ᱦᱟᱸᱜ ᱵᱮᱰᱤᱝ ᱵᱚᱥᱛᱨᱚ ᱠᱟᱛᱮ ᱦᱟᱸᱜ ᱞᱮ ᱩᱴᱷᱟᱹᱣᱟ᱾ ᱡᱮ ᱡᱟᱦᱟᱸ আসো ভাই, ঠিক আছে। রঞ্জিত ভাই, খালি ঠিক আছো? চাদরটা পিঁধে নাও। চলো, চলো, চলো। ᱴᱷᱤᱠ ᱜᱮᱭᱟ, ᱱᱤᱛᱚᱜ ᱫᱚ ᱥᱟᱯᱲᱟᱣ ᱵᱟᱲᱟ ᱞᱮᱱ ᱜᱮᱞᱮ, ᱤᱱᱟᱹ ᱯᱚᱨᱮ ᱱᱟᱦᱟᱜ ᱟᱨ ᱫᱚᱦᱲᱟ ᱵᱷᱤᱰᱤᱭᱳ ᱵᱮᱱᱟᱣ ᱦᱩᱭᱩᱜᱼᱟ᱾ ᱟᱨ ᱱᱤᱛᱚᱜ ᱱᱟᱦᱟᱜ ᱟᱞᱮ ᱟᱹᱛᱩ ᱪᱷᱚᱠᱚᱧ ᱦᱮᱡ ᱟᱠᱟᱱᱟ, ᱚᱱᱮ ᱚᱱᱠᱟ ᱤᱭᱟᱹ ᱱᱟᱦᱟᱜ, ᱛᱤᱨᱤᱧ ᱵᱟᱡᱟᱣ ᱧᱚᱜ ᱟᱠᱟᱱᱟ ᱛᱚ, ᱮᱱᱠᱷᱟᱱ ᱱᱟᱦᱟᱜ ᱱᱤᱛᱚᱜ ᱤᱧᱡᱮᱠᱥᱚᱱ ᱠᱚ ᱨᱟᱱ ᱠᱚ ᱠᱟᱹᱴᱤᱡ ᱤᱫᱤ ᱧᱚᱜᱟ᱾ ᱱᱚᱣᱟ ᱟᱞᱮ ᱟᱹᱛᱩ ᱱᱚᱣᱟ ᱢᱮᱰᱤᱥᱤᱱ ᱥᱴᱳᱨ ᱠᱟᱱᱟ᱾ ᱟᱨ ᱱᱚᱰᱮ ᱤᱭᱟᱹ ᱠᱚᱦᱚᱸ ᱤᱧᱡᱮᱠᱥᱚᱱ ᱠᱚᱦᱚᱸ ᱮᱢᱟ ᱠᱚᱣᱟ, ᱟᱫᱚ ᱱᱚᱰᱮ ᱜᱮ ᱦᱮᱡ ᱦᱩᱭ ᱟᱠᱟᱱᱟ᱾ ᱟᱨ ᱟᱹᱰᱤ ᱢᱩᱥᱠᱤᱞᱮᱢ ᱵᱩᱡᱷᱟᱹᱣᱟ ᱵᱚᱞ ᱮᱱᱮᱡ, ᱵᱟᱡᱟᱣ ᱠᱟᱹᱱᱟᱹᱧ ᱛᱟᱵᱚᱱ᱾ ᱟᱨ ᱠᱚᱥᱴᱚ ᱢᱟ ᱟᱹᱰᱤ ᱠᱚᱥᱴᱚᱧ ᱵᱩᱡᱷᱟᱹᱣᱟ, ᱡᱤᱣᱤᱫ ᱦᱚᱲᱢᱚ ᱨᱮ ᱱᱟᱥᱮᱱᱟᱜ ᱵᱟᱡᱟᱣᱮᱱ ᱠᱷᱟᱱ ᱢᱟ ᱡᱚ ᱞᱮᱠᱟ ᱠᱚᱥᱴᱚ ᱵᱩᱡᱷᱟᱹᱜ ᱜᱮᱭᱟ᱾ ᱟᱫᱚ ᱱᱚᱜᱼᱚᱭ ᱱᱚᱣᱟ ᱦᱳᱥᱴᱮᱞ ᱤᱭᱟᱹ ᱱᱟᱦᱟᱜ ᱢᱮᱰᱤᱥᱤᱱ ᱥᱴᱳᱨ ᱠᱟᱱᱟ ᱟᱞᱮ ᱟᱹᱛᱩ ᱪᱷᱚᱠ ᱨᱮᱜᱮ, ᱟᱞᱮ ᱟᱹᱛᱩ ᱪᱷᱚᱠ ᱠᱷᱚᱱᱟᱜ ᱱᱚᱣᱟ ᱪᱤᱝᱲᱤ ᱯᱟᱥᱴᱟ ᱱᱟᱦᱟᱜ ᱱᱚᱣᱟ ᱫᱚ᱾ ᱟᱫᱚ ᱦᱟᱯᱮ ᱪᱮᱫ ᱠᱚᱭ ᱴᱨᱤᱴᱢᱮᱱᱴᱤᱧ ᱠᱟᱱᱟ᱾ କିଛି ନାହିଁ, ଏତେ ରହୁଛି କି ବେଟାଡ଼ିନ୍ଟା ନା, ଅଳ୍ପ ସମୟ, ଖାଲି ଅଳ୍ପ ସମୟ। ମେନ୍ ନା ସେଟା ପୁରା ଇଏ ଚମଡ଼ାଟା ନା। ହଁ। ହାତ ତ ଧୋଇ ନାଇଁ ପାରବ। ଏଟା ଇଏ କରିଦେଲା ପରେ, ତାପରେ ବାନ୍ଧି ଦେଲା ପରେ ଯଦି ଟିକେଟା ଧୋଇ ପାରବ, ବେଶୀ ଧୋଇ ପାରବନି। ଆଜି ବି ଏଇ ହାତରେ ଖାଇବାକୁ ପଡ଼ିବ। ହଁ, ଉପାୟ ନାହିଁ। ହଁ। ᱟᱨ ᱱᱚᱜᱼᱚ ᱱᱚᱝᱠᱟ ᱛᱟᱵᱚᱱ ᱵᱚᱞ ᱮᱱᱮᱡ ᱨᱮᱱᱟᱜ ᱠᱩᱲᱟᱹᱭ ᱧᱟᱢ ᱟᱠᱟᱫᱼᱟ ᱛᱮᱦᱮᱧ ᱫᱚ᱾ ᱟᱨ ᱟᱹᱰᱤ ᱠᱚᱲᱟᱧ ᱵᱩᱡᱷᱟᱹᱣᱮᱫᱼᱟ, ᱢᱟᱱᱮ ᱨᱟᱹᱥᱠᱟᱹ ᱦᱚᱸᱧ ᱵᱩᱡᱷᱟᱹᱣᱮᱫᱼᱟ, ᱨᱟᱜ ᱦᱚᱸ ᱥᱟᱱᱟᱧ ᱠᱟᱱᱟ᱾ ᱟᱨ ᱡᱟᱦᱟᱱᱟᱜ ᱫᱚ ᱡᱟᱦᱟᱱᱟᱜ ᱯᱮ ᱧᱟᱢ, ᱡᱟᱦᱟᱱᱟᱜ ᱫᱚ ᱡᱟᱦᱟᱱᱟᱜ ᱜᱮᱯᱮ ᱢᱮᱱ ᱠᱮᱫ, ᱵᱚᱞ ᱮᱱᱮᱡ ᱨᱮᱫᱚ ᱱᱚᱜᱼᱚ ᱱᱚᱝᱠᱟ ᱠᱩᱲᱟᱹᱭ ᱦᱚᱸ ᱢᱤᱢᱤᱫ ᱫᱷᱟᱣ ᱫᱚ ᱧᱟᱢᱚᱜ ᱜᱮᱭᱟ᱾ ᱢᱟᱱᱮ ᱡᱤᱣᱤᱫ ᱦᱚᱲᱢᱚ ᱨᱮ ᱱᱟᱥᱮᱱᱟᱜ ᱦᱚᱸ ᱵᱟᱡᱟᱜ ᱢᱮ, ᱟᱹᱰᱤ ᱠᱚᱥᱴᱚ ᱵᱩᱡᱷᱟᱹᱜᱼᱟ᱾ ᱟᱫᱚ ᱦᱟᱯᱮ ᱱᱤᱛᱚᱜ ᱠᱚ ᱤᱭᱟᱹ ᱧᱚᱜᱤᱧ ᱠᱟᱱᱟ, ᱴᱨᱤᱴᱢᱮᱱᱴ ᱧᱚᱜᱤᱧ ᱠᱟᱱᱟ ᱠᱚ᱾ ᱟᱞᱮ ᱟᱹᱛᱩ ᱥᱩᱨ ᱰᱟᱠᱛᱚᱨ ᱠᱷᱟᱱᱟ ᱜᱤᱧ ᱦᱮᱡ ᱟᱠᱟᱱᱟ, ᱰᱟᱠᱛᱚᱨ ᱠᱷᱟᱱᱟ ᱫᱚ ᱵᱟᱝ, ᱢᱮᱰᱤᱥᱤᱱ ᱥᱴᱳᱨ ᱠᱟᱱᱟ᱾ ᱟᱫᱚ ᱢᱮᱛᱟᱭ ᱠᱟᱹᱱᱟᱹᱧ ᱵᱮᱥ ᱫᱷᱟᱨᱟ ᱨᱟᱱ ᱤᱢᱟᱹᱧ ᱢᱮ, ᱢᱮᱛᱟᱭ ᱠᱟᱱᱟ, ᱟᱨ ᱡᱮᱢᱚᱱ ᱞᱚᱜᱚᱱᱤᱧ ᱵᱮᱥᱚᱜ ᱢᱟ᱾ ᱟᱫᱚ ᱪᱮᱫ ᱞᱮᱠᱟ ᱨᱟᱱ ᱤᱢᱟᱹᱧ ᱠᱟᱱᱟ ᱦᱟᱯᱮ ᱛᱤᱥᱤᱧ ᱵᱮᱥᱚᱜ ᱠᱟᱱᱟ᱾ ᱟᱫᱚ ᱟᱹᱰᱤ ᱵᱮᱥ ᱰᱟᱠᱛᱚᱨ ᱠᱟᱱᱟᱭ, ᱟᱨ ᱱᱩᱭ ᱴᱷᱮᱱ ᱜᱮ ᱱᱟᱦᱟᱜ ᱦᱮᱡ ᱵᱟᱲᱟᱜ ᱟᱹᱧ ᱨᱩᱣᱟᱹ ᱦᱟᱹᱥᱩ ᱡᱚᱠᱷᱟᱜ ᱠᱷᱟᱱ ᱱᱚᱰᱮ ᱥᱩᱨ ᱠᱚᱨᱮ ᱫᱚ᱾ ᱟᱫᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ᱾ ᱟᱨ ᱯᱷᱟᱭᱱᱮᱞ ᱦᱚᱸ ᱱᱟᱦᱟᱜ, ᱥᱮᱢᱤ ᱯᱷᱟᱭᱱᱮᱞ ᱦᱚᱸ ᱮᱱᱮᱡ ᱫᱟᱲᱮᱭᱟᱜ ᱠᱟᱱᱟ ᱥᱮ ᱵᱟᱝ, ᱛᱮᱦᱮᱧ ᱢᱟᱞᱮ ᱨᱟᱠᱟᱵ ᱠᱮᱜᱼᱟ ᱱᱟᱦᱟᱜ ᱱᱚᱣᱟ ᱤᱭᱟᱹ ᱨᱮ, ᱥᱟᱨᱡᱚᱢᱰᱤ ᱟᱞᱮ ᱟᱹᱛᱩ ᱜᱚᱰᱟ ᱨᱮᱜᱮ ᱱᱟᱦᱟᱜ᱾ ᱟᱫᱚ ᱵᱮᱥᱚᱜ ᱠᱷᱟᱱ ᱱᱟᱦᱟᱜ ᱤᱧ ᱠᱷᱮᱞᱟ, ᱵᱟᱠᱷᱟᱱ ᱫᱚ ᱱᱟᱦᱟᱜ ᱵᱟᱝ᱾ ପୁରା ଡାଇରେକ୍ଟ ଇଏରେ ବାଜୁଛି ତ ଔଷଧଟା? ହଁ। ଠିକ୍ ଅଛି। ଔଷଧଟା ସେଠି ଟଚ୍ ହେଇଛି ମାନେ ଆଉ ଚିନ୍ତା ନାହିଁ। ଏଠି ତ ଆଉ କି? ଦୁର୍ବଳ। ସେଇଟା ଗଲାବେଳେ ଟିକେ ଜମା ହେଇଯାଏ ନା, ତାପରେ ସାଙ୍ଗେ ସାଙ୍ଗେ ଗଲା, ସେଠି ଜମା ହେଇଗଲା, ସେଇଟା ତ ଟିକେ ଇଏ। ᱟᱨ ᱱᱤᱛᱚᱜ ᱫᱚ ᱱᱟᱦᱟᱜ ᱢᱮᱰᱤᱥᱤᱱ ᱥᱴᱳᱨ ᱥᱮᱫ ᱞᱤᱧ ᱦᱮᱡ ᱟᱠᱟᱱᱟ᱾ ᱟᱨ ᱱᱚᱛᱮ ᱨᱮ ᱫᱩᱲᱩᱵ ᱟᱠᱟᱱᱟᱭ ᱥᱟᱹᱫᱷᱩ ᱫᱟᱫᱟ ᱱᱟᱦᱟᱜ᱾ ᱟᱨ ᱱᱚᱛᱮ ᱨᱮ ᱤᱧ ᱵᱞᱚᱜ ᱵᱷᱤᱰᱤᱭᱳᱧ ᱵᱮᱱᱟᱣᱮᱫᱼᱟ᱾ ᱟᱨ ᱪᱤᱠᱟᱹᱭᱟᱢ, ᱟᱨ ᱵᱚᱭᱦᱟ ᱥᱟᱹᱜᱟᱹᱭ ᱵᱟᱭ ᱛᱚᱯᱟᱜᱚᱜ ᱠᱟᱱ ᱜᱮᱭᱟ ᱱᱤᱛᱚᱜ ᱵᱷᱳᱨ ᱛᱮ᱾ ᱟᱨ ᱟᱹᱰᱤ ᱥᱚᱠᱛᱚ ᱵᱟᱡᱟᱣ ᱟᱠᱟᱱᱟ ᱪᱮ, ᱚᱱᱟ ᱪᱤᱠᱟᱹ ᱦᱮᱡ ᱧᱚᱜ ᱟᱠᱟᱱᱟᱞᱤᱧ᱾ ᱟᱨ ᱜᱟᱹᱰᱤ ᱦᱚᱸ ᱱᱟᱦᱟᱜ ᱵᱟᱭ ᱞᱟᱜᱟ ᱫᱟᱲᱮᱭᱟᱜ ᱠᱟᱱᱟ, ᱚᱱᱟ ᱪᱤᱠᱟᱹ ᱤᱧ ᱞᱟᱜᱟ ᱠᱟᱛᱮ ᱤᱧ ᱦᱮᱡ ᱟᱠᱟᱱᱟ, ᱟᱹᱜᱩ ᱟᱠᱟᱫᱤᱧ᱾ ᱟᱨ ᱛᱟᱵᱚᱱ ᱛᱮᱦᱮᱧᱟᱜ ᱵᱤ ᱜᱨᱩᱯ ᱨᱮᱫᱚ ᱱᱟᱦᱟᱜ ᱟᱞᱮ ᱜᱨᱩᱯ ᱪᱟᱢᱯᱤᱭᱟᱱ ᱴᱤᱢ ᱞᱮ ᱵᱮᱱᱟᱣᱮᱱᱟ᱾ ᱟᱨ ᱠᱚᱲᱟ ᱠᱚ ᱟᱹᱰᱤ ᱠᱮᱴᱮᱡ ᱜᱮᱞᱮ ᱪᱷᱩᱴᱟᱹᱣ ᱞᱮᱱᱟ᱾ ᱚᱱᱟ ᱦᱤᱥᱟᱹᱵ ᱛᱮ ᱱᱟᱦᱟᱜ ᱛᱮᱦᱮᱧᱟᱜ ᱵᱤ ᱜᱨᱩᱯ ᱨᱮ ᱱᱟᱦᱟᱜ ᱟᱞᱮ ᱜᱨᱩᱯ ᱪᱟᱢᱯᱤᱭᱟᱱ ᱴᱤᱢ ᱞᱮ ᱵᱮᱱᱟᱣᱮᱱᱟ᱾ ᱟᱨ ᱚᱱᱮ ᱚᱱᱠᱟ ᱛᱮᱦᱮᱧ ᱟᱯ ᱴᱩ ᱰᱮᱴ ᱢᱟ ᱞᱟᱹᱭᱟᱫ ᱯᱮᱭᱟ, ᱤᱱᱟᱹ ᱯᱚᱨᱮ ᱜᱟᱯᱟ ᱟᱯ ᱴᱩ ᱰᱮᱴ ᱚᱠᱚᱭ ᱫᱟᱲᱮᱭᱟᱜ ᱠᱟᱱᱟ ᱥᱮ ᱜᱨᱩᱯ ᱨᱮ ᱚᱠᱚᱭ ᱜᱨᱩᱯ ᱪᱟᱢᱯᱤᱭᱟᱱᱚᱜ ᱠᱟᱱᱟ, ᱚᱱᱟ ᱟᱯ ᱴᱩ ᱰᱮᱴ ᱦᱚᱸ ᱱᱟᱦᱟᱜ ᱤᱧ ᱞᱟᱹᱭ ᱟᱯᱮᱭᱟ᱾ ᱟᱨ ᱤᱧ ᱢᱟ ᱛᱟᱵᱚᱱ ᱛᱮᱦᱮᱧᱟᱜ ᱮᱱᱮᱡ ᱡᱚᱠᱷᱚᱱ ᱢᱟ ᱤᱧ ᱵᱟᱡᱟᱣᱮᱱᱟᱹᱧ ᱛᱤᱨᱮ, ᱤᱧᱡᱮᱠᱥᱚᱱ ᱠᱚᱧ ᱦᱟᱛᱟᱣ ᱠᱮᱜᱼᱟ, ᱪᱮᱫ ᱠᱚᱧ ᱧᱟᱢ ᱤᱭᱟᱹ ᱠᱮᱜᱼᱟ, ᱨᱟᱱ ᱠᱚᱧ ᱟᱹᱜᱩ ᱠᱮᱜᱼᱟ᱾ ᱟᱫᱚ ᱮᱱᱮᱡ ᱨᱮᱢᱟ ᱚᱱᱠᱟᱢ ᱵᱟᱡᱟᱣ ᱜᱮᱭᱟ, ᱠᱚᱢ ᱥᱚᱢ ᱢᱟ ᱤᱱᱟᱹᱜ ᱢᱟ ᱛᱟᱦᱮᱱ ᱜᱮᱭᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾